ᱱᱤᱛᱚᱜ ᱡᱟᱦᱟᱸ ᱞᱟᱜᱟᱫ ᱛᱮ ᱱᱚᱰᱮ ᱫᱚᱨᱵᱟᱨ ᱦᱚᱦᱚ ᱟᱠᱟᱱᱟ, ᱚᱱᱟ ᱫᱚᱨᱵᱟᱨ ᱠᱟᱹᱢᱤ ᱟᱹᱣᱨᱤ ᱮᱛᱚᱦᱚᱵ ᱢᱟᱲᱟᱝ ᱨᱮ ᱢᱤᱫ ᱵᱟᱨ ᱠᱟᱛᱷᱟ ᱟᱵᱚ ᱠᱚ ᱥᱟᱢᱟᱝ ᱨᱮ ᱟᱹᱲᱛᱤ ᱞᱟᱜᱟᱫ ᱛᱮ ᱥᱩᱱᱟᱨᱟᱢ ᱜᱚᱢᱠᱮ ᱛᱟᱹᱠᱤᱱ ᱟᱹᱞᱤᱧ ᱠᱤᱱ ᱫᱟᱣ ᱠᱤᱱ ᱮᱢᱟᱫ ᱞᱤᱧᱟ ᱡᱮ ᱱᱤᱛᱚᱜᱟᱜ ᱥᱚᱢᱟᱡᱽ ᱨᱮ, ᱟᱵᱚᱣᱟᱜ ᱥᱟᱶᱛᱟ ᱨᱮ ᱟᱵᱚᱭᱤᱡ ᱥᱚᱨᱠᱟᱨ ᱢᱟᱫᱽᱫᱷᱚᱢ ᱛᱮ ᱡᱟ ᱠᱤᱪᱷᱩ ᱯᱮᱥᱟ ᱨᱩᱞ ᱵᱮᱱᱟᱣ ᱠᱟᱱᱟ, ᱚᱱᱟ ᱨᱩᱞ ᱟᱵᱚᱣᱟᱜ ᱥᱚᱢᱟᱡᱽ ᱪᱮᱛᱟᱱ ᱨᱮ ᱪᱮᱫ ᱞᱮᱠᱟᱱ ᱯᱨᱚᱵᱷᱟᱵᱮ ᱯᱚᱠᱟᱣᱟ, ᱧᱩᱨᱩᱜᱼᱟ, ᱚᱱᱟ ᱤᱫᱤ ᱠᱟᱛᱮ ᱢᱤᱫ ᱵᱟᱨ ᱠᱟᱛᱷᱟ ᱞᱤᱧ ᱟᱹᱲᱛᱤᱭᱟ᱾ ᱡᱚᱛᱚ ᱠᱚᱜᱮ ᱵᱚᱱ ᱵᱟᱰᱟᱭᱟ ᱡᱮ ᱪᱟᱞᱟᱣᱮᱱ ᱥᱮᱨᱢᱟ ᱱᱚᱣᱟ ᱰᱨᱟᱯᱷᱴ ᱯᱮᱥᱟ ᱨᱩᱞ ᱠᱚ ᱱᱳᱴᱤᱯᱷᱟᱭ ᱠᱮᱜᱼᱟ ᱜᱮᱡᱮᱴ ᱨᱮ᱾ ᱛᱚ ᱚᱱᱟ ᱱᱳᱴᱤᱥ ᱡᱚᱛᱚ ᱦᱚᱲ ᱴᱷᱮᱱ ᱡᱚᱠᱷᱚᱱ ᱥᱮᱴᱮᱨ ᱮᱱᱟ, ᱥᱮᱴᱮᱨᱮᱱ ᱯᱚᱨ ᱟᱹᱰᱤ ᱡᱟᱭᱜᱟ ᱠᱷᱚᱱᱟᱜ ᱱᱚᱝᱠᱟ ᱠᱚᱢᱯᱞᱮᱱ ᱵᱚᱱ ᱨᱮᱡᱤᱥᱴᱟᱨ ᱠᱮᱜᱼᱟ᱾ ᱟᱨ ᱚᱱᱟ ᱠᱚᱢᱯᱞᱮᱱ ᱨᱮᱡᱤᱥᱴᱟᱨ ᱮᱱ ᱯᱚᱨ ᱥᱚᱨᱠᱟᱨᱮ ᱵᱟᱫᱽᱫᱷᱚᱭᱮᱱᱟ ᱡᱮ ᱚᱱᱟ ᱵᱟᱠᱷᱨᱟ ᱛᱮ ᱦᱤᱭᱟᱨᱤᱝ ᱮ ᱦᱚᱦᱚ ᱠᱮᱜᱼᱟ ᱡᱮ ᱪᱮᱫ ᱪᱮᱫ ᱠᱚ ᱚᱥᱩᱵᱤᱫᱷᱟ ᱢᱮᱱᱟᱜᱼᱟ, ᱟᱠᱚ ᱥᱟᱢᱟᱝ ᱨᱮ ᱡᱷᱚᱛᱚ ᱚᱱᱟ ᱵᱚᱱ ᱨᱚᱲ ᱠᱟᱛᱮ ᱵᱚᱱ ᱞᱟᱹᱭᱟ ᱟᱨ ᱵᱟᱠᱷᱟᱱ ᱚᱞ ᱠᱟᱛᱮ ᱵᱚᱱ ᱮᱢᱚᱜᱼᱟ᱾ ᱚᱱᱠᱟ ᱞᱮᱠᱟᱛᱮ ᱪᱟᱞᱟᱣᱮᱱ ᱚᱜᱚᱥᱴ ᱢᱟᱥᱚ 7 ᱛᱟᱹᱨᱤᱠᱷ ᱠᱷᱚᱱᱟᱜ 14 ᱛᱟᱹᱨᱤᱠᱷ ᱦᱤᱭᱟᱨᱤᱝ ᱛᱟᱦᱮᱸ ᱠᱟᱱᱟ᱾ ᱚᱱᱟ ᱦᱤᱭᱟᱨᱤᱝ ᱨᱮᱦᱚᱸ ᱟᱵᱚ ᱵᱚᱱ ᱥᱮᱴᱮᱨ ᱞᱮᱱ ᱛᱟᱦᱮᱸ ᱠᱟᱱᱟ ᱚᱱᱟ ᱰᱨᱟᱯᱷᱴ ᱨᱩᱞ ᱤᱫᱤ ᱠᱟᱛᱮ᱾ ᱛᱚ ᱩᱱᱠᱩ ᱡᱟᱦᱟᱸ ᱥᱮᱠᱨᱮᱴᱟᱨᱤ ᱠᱚ ᱱᱚᱣᱟ ᱨᱩᱞ ᱤᱫᱤ ᱠᱟᱛᱮ ᱠᱚ ᱠᱷᱚᱡᱚᱜᱚᱜ ᱠᱟᱱᱟ ᱟᱨ ᱟᱵᱚ ᱡᱟ ᱠᱟᱛᱷᱟ ᱵᱚᱱ ᱠᱷᱚᱡᱚᱜᱚᱜ ᱠᱟᱱᱟ, ᱛᱚ ᱚᱱᱟ ᱥᱟᱢᱟᱝ ᱥᱟᱢᱟᱝ ᱨᱚᱯᱚᱲ ᱠᱟᱛᱮ ᱡᱟ ᱴᱩᱠᱩ ᱦᱟᱸᱜ ᱞᱤᱧ ᱵᱩᱡᱷᱟᱹᱣ ᱮᱫᱟ, ᱛᱚ ᱚᱱᱟᱜᱮ ᱟᱯᱮ ᱥᱟᱢᱟᱝ ᱨᱮ ᱦᱟᱸᱜ ᱞᱤᱧ ᱞᱟᱹᱭ ᱥᱚᱫᱚᱨᱮ᱾ ᱚᱱᱟ ᱫᱚ ᱦᱩᱭᱩᱜ ᱠᱟᱱᱟ ᱡᱮ ᱯᱮᱥᱟ ᱨᱩᱞ ᱚᱠᱟ ᱦᱟᱸᱜ ᱱᱤᱛᱚᱜ ᱥᱟᱢᱟᱝᱚᱜ ᱠᱟᱱᱟ, ᱚᱱᱟ ᱫᱚ ᱚᱠᱟ ᱠᱷᱚᱱᱟᱜ ᱦᱮᱡ ᱮᱱᱟ, ᱚᱱᱟ ᱢᱟ ᱡᱚᱛᱚ ᱵᱚᱱ ᱵᱟᱰᱟᱭᱟ ᱡᱮ ᱯᱮᱥᱟ ᱮᱠᱴ 1996 ᱨᱮ ᱡᱟᱦᱟᱸ ᱯᱟᱥ ᱟᱠᱟᱱᱟ, ᱚᱱᱟ ᱟᱫᱷᱟᱨ ᱛᱮᱜᱮ ᱯᱮᱥᱟ ᱨᱩᱞ ᱵᱮᱱᱟᱣ ᱨᱮᱱᱟᱜ ᱠᱟᱛᱷᱟ᱾ ᱛᱚ ᱱᱩᱱ ᱥᱮᱨᱢᱟ ᱦᱩᱭᱱᱟ, ᱚᱱᱟ ᱨᱩᱞ ᱵᱟᱝ ᱵᱮᱱᱟᱣ ᱫᱟᱲᱮᱭᱟᱜ ᱠᱟᱱᱟ᱾ ᱢᱮᱱᱠᱷᱟᱱ ᱱᱤᱛ ᱦᱚᱸ ᱦᱟᱸᱜ ᱵᱮᱱᱟᱜ ᱠᱟᱱᱟ ᱥᱮ ᱵᱟᱝᱟ, ᱚᱱᱟ ᱦᱚᱸ ᱥᱚᱱᱫᱮᱦᱚ ᱨᱮ ᱢᱮᱱᱟᱜᱼᱟ᱾ ᱛᱚ ᱡᱩᱫᱤ ᱵᱮᱱᱟᱜ ᱠᱟᱱᱟ, ᱛᱚ ᱚᱱᱟ ᱨᱩᱞ ᱨᱮ ᱛᱚ ᱟᱵᱚ ᱠᱚᱣᱟᱜ ᱯᱟᱹᱦᱤᱞ ᱠᱷᱚᱱᱟᱜ ᱚᱠᱟ ᱥᱚᱢᱟᱡᱽ ᱵᱮᱵᱚᱥᱛᱷᱟ ᱢᱮᱱᱟᱜ ᱛᱟᱵᱚᱱᱟ, ᱪᱟᱹᱞᱩ ᱦᱮᱡ ᱟᱠᱟᱱᱟ, ᱚᱱᱟ ᱛᱤᱱ ᱵᱷᱳᱨ ᱠᱮᱴᱮᱡ ᱛᱟᱦᱮᱱᱟ ᱥᱮ ᱚᱱᱟ ᱫᱚ ᱟᱫᱚᱜ ᱠᱟᱱᱟ, ᱛᱚ ᱚᱱᱟ ᱥᱚᱱᱫᱮᱦᱚ ᱨᱮ ᱢᱮᱱᱟᱜᱼᱟ᱾ ᱛᱚ ᱚᱱᱟ ᱞᱮᱠᱟ ᱠᱟᱛᱮ ᱡᱟ ᱠᱤᱪᱷᱩ ᱠᱷᱚᱡᱽ ᱠᱷᱚᱡᱽ ᱠᱟᱛᱮ ᱧᱟᱢ ᱦᱩᱭ ᱠᱟᱱᱟ, ᱚᱱᱟ ᱦᱩᱭᱩᱜ ᱠᱟᱱᱟ ᱡᱮ ᱜᱨᱟᱢ ᱯᱚᱧᱪᱟᱭᱮᱛ ᱮᱠᱴ ᱚᱠᱟ ᱨᱩᱞ ᱢᱮᱱᱟᱜᱼᱟ, ᱮᱠᱴ ᱨᱮ ᱚᱠᱟ ᱢᱮᱱᱟᱜᱼᱟ, 150 ᱫᱷᱟᱨᱟ ᱨᱮ ᱨᱩᱞ ᱠᱚ ᱵᱮᱱᱟᱣᱟ᱾ ᱢᱮᱱᱠᱷᱟᱱ ᱜᱨᱟᱢ ᱯᱚᱧᱪᱟᱭᱮᱛ ᱛᱤᱱᱟᱹᱜ ᱚᱫᱷᱤᱠᱟᱨ ᱢᱮᱱᱟᱜ ᱛᱟᱭᱟ, ᱛᱚ ᱤᱱᱟᱹ ᱨᱮᱱᱟᱜ ᱜᱮ ᱨᱩᱞ ᱮ ᱵᱮᱱᱟᱣ ᱫᱟᱲᱮᱭᱟᱜᱼᱟ ᱩᱱᱤ ᱫᱚ᱾ ᱯᱚᱧᱪᱟᱭᱮᱛ ᱨᱮ ᱛᱤᱱᱟᱹᱜ ᱢᱮᱱᱟᱜᱼᱟ? ᱜᱨᱟᱢ ᱯᱚᱧᱪᱟᱭᱮᱛ ᱨᱮᱱᱟᱜ ᱵᱮᱵᱚᱥᱛᱷᱟ ᱫᱚ ᱛᱤᱥ ᱠᱷᱚᱱ ᱪᱟᱹᱞᱩ ᱦᱮᱡ ᱟᱠᱟᱱᱟ? ᱥᱚᱝᱵᱤᱫᱷᱟᱱ ᱥᱚᱝᱥᱳᱫᱷᱚᱱ ᱛᱤᱱ ᱨᱮ ᱦᱩᱭᱱᱟ? 1992 ᱢᱟᱥᱤᱦᱟ ᱨᱮ 73ᱛᱚᱢᱚ ᱥᱚᱝᱵᱤᱫᱷᱟᱱ ᱥᱚᱝᱥᱳᱫᱷᱚᱱ ᱨᱮ᱾ ᱛᱚ ᱩᱱ ᱡᱚᱦᱚᱜ ᱨᱟᱡᱽᱡᱚ ᱥᱚᱨᱠᱟᱨ ᱠᱷᱚᱱᱟᱜ ᱡᱟᱦᱟᱸ 29ᱴᱤ ᱵᱤᱥᱚᱭ ᱠᱚ ᱦᱚᱥᱛᱟᱱᱛᱚᱨ ᱠᱮᱫ ᱯᱚᱧᱪᱟᱭᱮᱛ ᱨᱟᱡᱽ ᱵᱮᱵᱚᱥᱛᱷᱟ ᱢᱟᱫᱽᱫᱷᱚᱢ ᱛᱮ, ᱚᱱᱟ 29ᱴᱤ ᱵᱤᱥᱚᱭ ᱢᱚᱫᱽᱫᱷᱮ ᱨᱮᱜᱮ ᱡᱟ ᱯᱟᱣᱟᱨ ᱢᱮᱱᱟᱜᱼᱟ, ᱤᱱᱟᱹ ᱨᱮᱱᱟᱜ ᱨᱩᱞ ᱜᱮ ᱵᱮᱱᱟᱣᱟ᱾ ᱛᱚ ᱚᱱᱟ ᱠᱷᱚᱱ ᱡᱟᱹᱥᱛᱤ ᱫᱚ ᱯᱮᱥᱟ ᱨᱮᱫᱚ ᱨᱩᱞ ᱫᱚ ᱵᱟᱝ ᱵᱮᱱᱟᱣᱟ, ᱪᱮᱫᱟᱜ ᱚᱫᱷᱤᱠᱟᱨ ᱜᱮ ᱤᱱᱟᱹ ᱛᱟᱭᱟ᱾ ᱛᱚ ᱢᱮᱱᱠᱷᱟᱱ ᱟᱵᱚ ᱱᱤᱱᱟᱹᱜ ᱵᱚᱱ ᱵᱩᱡᱷᱟᱹᱣ ᱫᱚᱨᱠᱟᱨ ᱠᱟᱱ ᱛᱟᱵᱚᱱᱟ ᱡᱮ ᱟᱵᱚᱣᱟᱜ ᱥᱚᱢᱟᱡᱽ ᱵᱮᱵᱚᱥᱛᱷᱟ ᱫᱚ ᱤᱱᱟᱹ 29ᱴᱤ ᱵᱤᱥᱚᱭ ᱨᱮ ᱞᱟᱴᱷᱟ ᱢᱮᱱᱟᱜᱼᱟ ᱠᱤ? ᱟᱵᱚᱧ ᱠᱩᱞᱤ ᱵᱚᱱᱟ᱾ ᱛᱚ ᱟᱵᱚᱣᱟᱜ ᱡᱮ ᱵᱮᱵᱚᱥᱛᱷᱟ ᱠᱟᱱ ᱛᱟᱵᱚᱱᱟ, ᱟᱵᱚᱣᱟᱜ ᱟᱹᱭᱫᱟᱹᱨᱤ ᱠᱟᱱ ᱛᱟᱵᱚᱱᱟ, ᱚᱱᱟ ᱡᱟᱦᱟᱸ ᱚᱠᱟ ᱢᱮᱱᱟᱜ ᱫᱚ ᱯᱮ ᱨᱚᱠᱚᱢ ᱛᱟᱹᱞᱤᱠᱟ, ᱨᱟᱡᱽᱡᱚ ᱛᱟᱹᱞᱤᱠᱟ, ᱠᱮᱱᱫᱨᱚ ᱛᱟᱹᱞᱤᱠᱟ ᱟᱨ ᱢᱤᱞᱤᱛᱚ ᱛᱟᱹᱞᱤᱠᱟ᱾ ᱚᱱᱟ ᱨᱟᱡᱽᱡᱚ ᱛᱟᱹᱞᱤᱠᱟ ᱠᱷᱚᱱᱟᱜ ᱡᱚᱠᱷᱚᱱ 29ᱴᱤ ᱵᱤᱥᱚᱭ ᱯᱚᱧᱪᱟᱭᱮᱛ ᱨᱟᱡᱽ ᱵᱤᱵᱷᱟᱜᱽ ᱛᱮ ᱴᱨᱟᱱᱥᱯᱷᱟᱨᱚᱜᱼᱟ, ᱛᱚ ᱠᱷᱚᱢᱚᱛᱟ ᱫᱚ ᱤᱱᱟᱹ ᱜᱮ ᱛᱟᱵᱚᱱᱟ ᱠᱤ? ᱵᱟᱝᱟ᱾ ᱟᱵᱚ ᱫᱚ ᱚᱱᱟ ᱤᱱᱟᱹ ᱥᱩᱢᱩᱝ ᱫᱚ ᱠᱷᱚᱢᱚᱛᱟ ᱫᱚ ᱵᱟᱹᱱᱩᱜ ᱛᱟᱵᱚᱱᱟ᱾ ᱟᱵᱚ ᱠᱷᱚᱢᱚᱛᱟ ᱫᱚ ᱚᱱᱟ ᱯᱮᱥᱟ ᱮᱠᱴ ᱨᱮᱫᱚ ᱵᱟᱹᱱᱩᱜ ᱟᱱ ᱛᱟᱵᱚᱱᱟ᱾ ᱟᱵᱚᱣᱟᱜ ᱠᱷᱚᱢᱚᱛᱟ ᱫᱚ ᱢᱮᱱᱟᱜ ᱛᱟᱵᱚᱱᱟ ᱥᱚᱝᱵᱤᱫᱷᱟᱱ ᱨᱮᱱᱟᱜ ᱡᱷᱚᱛᱚ ᱫᱷᱟᱨᱟ ᱨᱮᱜᱮ ᱢᱮᱱᱟᱜ ᱛᱟᱵᱚᱱᱟ᱾ ᱚᱠᱟ ᱠᱚ ᱢᱮᱛᱟᱜ ᱠᱟᱱᱟ ᱯᱷᱟᱱᱰᱟᱢᱮᱱᱴᱟᱞ ᱨᱟᱭᱤᱴ, ᱯᱷᱟᱱᱰᱟᱢᱮᱱᱴᱟᱞ ᱨᱟᱭᱤᱴ 12 ᱫᱷᱟᱨᱟ ᱠᱷᱚᱱᱟᱜ ᱚᱠᱟ ᱮᱦᱚᱵᱚᱜ ᱠᱟᱱᱟ, ᱦᱮᱸ, 12, 13, 14, 15, ᱚᱱᱟ ᱠᱚ ᱚᱠᱟ ᱠᱚ ᱯᱷᱟᱱᱰᱟᱢᱮᱱᱴᱟᱞ ᱨᱟᱭᱤᱴ ᱢᱮᱱᱟᱜᱼᱟ, ᱚᱱᱟ ᱯᱷᱟᱱᱰᱟᱢᱮᱱᱴᱟᱞ ᱨᱟᱭᱤᱴ ᱨᱮᱱᱟᱜ ᱯᱨᱚᱛᱷᱚᱢ ᱵᱟᱨᱭᱟ ᱫᱷᱟᱨᱟ ᱢᱮᱱᱟᱜᱼᱟ ᱥᱚᱝᱵᱤᱫᱷᱟᱱ ᱨᱮᱱᱟᱜ, 12 ᱟᱨ 13᱾ ᱛᱚ ᱱᱚᱣᱟ 12 ᱟᱨ 13 ᱫᱚ ᱱᱚᱣᱟ ᱟᱵᱚ ᱡᱟᱦᱟᱸ ᱵᱚᱱ ᱚᱞᱚᱜ ᱯᱟᱲᱦᱟᱜ ᱠᱟᱱᱟ, ᱦᱟᱭ ᱥᱠᱩᱞ ᱨᱮᱵᱚᱱ ᱚᱞᱚᱜ ᱠᱟᱱᱟ, ᱠᱚᱞᱮᱡᱽ ᱨᱮᱵᱚᱱ ᱚᱞᱚᱜ ᱠᱟᱱᱟ, ᱛᱚ ᱱᱚᱣᱟ 12 ᱫᱷᱟᱨᱟ ᱟᱨ 13 ᱫᱷᱟᱨᱟ ᱤᱫᱤ ᱠᱟᱛᱮ ᱚᱠᱚᱭ ᱦᱚᱸ ᱯᱩᱝᱠᱷᱟᱱᱩᱯᱩᱝᱠᱷᱚ ᱵᱮᱥ ᱚᱠᱚᱡ ᱫᱚ ᱵᱟᱵᱚᱱ ᱯᱟᱲᱦᱟᱜ ᱠᱟᱱᱟ᱾ ᱟᱨ ᱚᱱᱟ ᱯᱟᱲᱦᱟᱣ ᱞᱟᱜᱟᱫ ᱛᱮ ᱟᱵᱚᱣᱟᱜ ᱥᱤᱞᱟᱵᱚᱥ ᱨᱮᱜᱮ ᱵᱟᱹᱱᱩᱜᱼᱟ᱾ ᱟᱵᱚ ᱫᱚ ᱥᱚᱨᱠᱟᱨ ᱛᱤᱱᱟᱹᱜ ᱵᱚᱱ ᱵᱟᱲᱟᱭᱟ? ᱥᱚᱝᱵᱤᱫᱷᱟᱱ ᱨᱮ ᱵᱮᱵᱚᱥᱛᱷᱟ ᱚᱱᱩᱥᱟᱨ ᱛᱮ ᱥᱚᱨᱠᱟᱨ ᱫᱚ ᱱᱤᱛᱚᱜ ᱵᱚᱱ ᱵᱟᱲᱟᱭᱟ ᱢᱟᱛᱨᱚ ᱵᱟᱨᱭᱟ, ᱢᱤᱫᱴᱟᱝ ᱦᱩᱭᱩᱜ ᱠᱟᱱᱟ ᱠᱮᱱᱫᱨᱚ ᱨᱮ ᱥᱚᱨᱠᱟᱨ ᱟᱨ ᱢᱤᱫᱴᱟᱝ ᱦᱩᱭᱩᱜ ᱠᱟᱱᱟ ᱨᱟᱡᱽᱡᱚ ᱨᱮ ᱥᱚᱨᱠᱟᱨ᱾ ᱢᱮᱱᱠᱷᱟᱱ ᱥᱚᱝᱵᱤᱫᱷᱟᱱ ᱨᱮᱱᱟᱜ 12 ᱫᱷᱟᱨᱟ ᱟᱨ 13 ᱫᱷᱟᱨᱟ ᱡᱟᱦᱟᱸᱭ ᱞᱟᱹᱭᱟ, ᱪᱮᱫ ᱟᱵᱚᱱ ᱠᱟᱱᱟᱭ, ᱚᱸᱰᱮ ᱫᱚ ᱟᱨ ᱢᱤᱫ ᱡᱟᱭᱜᱟ ᱨᱮ ᱥᱚᱨᱠᱟᱨ ᱢᱮᱱᱟᱜᱼᱟ, ᱡᱟᱦᱟᱸ ᱥᱚᱨᱠᱟᱨ ᱫᱚ ᱟᱵᱚᱨᱮᱱ ᱟᱹᱜᱤᱞ ᱦᱟᱯᱲᱟᱢ ᱠᱚ ᱯᱟᱹᱦᱤᱞ ᱠᱷᱚᱱ ᱠᱚ ᱪᱟᱹᱞᱩ ᱟᱹᱜᱩ ᱟᱠᱟᱫᱼᱟ᱾ ᱟᱨ ᱚᱱᱟ ᱟᱫᱷᱟᱨ ᱛᱮᱜᱮ ᱟᱵᱚᱭᱤᱡ ᱫᱷᱟᱹᱨᱛᱤ ᱟᱵᱟ ᱞᱟᱹᱭ ᱞᱮᱜᱼᱟ, ᱟᱵᱚᱣᱟᱜ ᱫᱤᱥᱚᱢ ᱟᱵᱚᱣᱟᱜ ᱨᱟᱡᱽ, ᱟᱵᱚᱣᱟᱜ ᱫᱤᱥᱚᱢ ᱨᱮ ᱟᱵᱚᱣᱟᱜ ᱨᱟᱡᱽ᱾ ᱟᱵᱚ ᱚᱠᱟ ᱠᱟᱛᱷᱟ ᱠᱚ ᱞᱟᱹᱭ ᱟᱹᱜᱩ ᱞᱮᱜᱼᱟ, ᱚᱱᱟ ᱫᱚ ᱱᱤᱛ ᱦᱚᱸ ᱢᱮᱱᱟᱜ ᱜᱮ ᱛᱟᱵᱚᱱᱟ᱾ ᱥᱚᱝᱵᱤᱫᱷᱟᱱ ᱨᱮ ᱚᱱᱟ ᱫᱚ ᱱᱤᱛ ᱦᱚᱸ ᱢᱮᱱᱟᱜ ᱜᱮ ᱛᱟᱵᱚᱱᱟ, ᱵᱟᱝ ᱟᱫ ᱟᱠᱟᱱ ᱛᱟᱵᱚᱱᱟ᱾ ᱟᱨ ᱚᱱᱟ ᱠᱷᱚᱱᱟᱜ ᱜᱮ ᱚᱱᱟ ᱫᱚ ᱱᱤᱛ ᱦᱚᱸ ᱚᱱᱟ ᱫᱚ ᱞᱟᱴᱷᱟ ᱢᱮᱱᱟᱜ ᱜᱮᱭᱟ᱾ ᱢᱮᱱᱠᱷᱟᱱ ᱟᱵᱚ ᱩᱱᱠᱩ ᱨᱮᱱ ᱵᱚᱝᱥᱚᱫᱷᱚᱨ ᱡᱟᱦᱟᱸ ᱠᱟᱱᱟ ᱵᱚᱱ, ᱵᱟᱵᱚᱱ ᱪᱤᱱᱦᱟᱹᱣ ᱫᱟᱲᱮᱭᱟᱠᱟᱣᱟ ᱡᱮ ᱚᱱᱟ ᱚᱠᱟᱨᱮ ᱯᱟᱣᱟᱨ ᱢᱮᱱᱟᱜ ᱛᱟᱵᱚᱱᱟ, ᱟᱵᱚ ᱥᱚᱢᱟᱡᱽ ᱵᱮᱵᱚᱥᱛᱷᱟ ᱵᱟᱧᱪᱟᱣ ᱫᱚᱦᱚ ᱨᱮᱱᱟᱜ ᱚᱠᱟ ᱫᱟᱲᱮ ᱢᱮᱱᱟᱜ ᱛᱟᱵᱚᱱᱟ, ᱚᱱᱟ ᱱᱤᱛ ᱦᱚᱸ ᱵᱟᱵᱚᱱ ᱪᱤᱱᱦᱟᱹᱣ ᱫᱟᱲᱮᱭᱟᱠᱟᱣᱟ᱾ ᱟᱨ ᱵᱟᱵᱚᱱ ᱪᱤᱱᱦᱟᱹᱣ ᱫᱟᱲᱮᱭᱟᱠᱟᱣ ᱠᱷᱟᱹᱛᱤᱨ ᱛᱮ ᱱᱤᱛᱚᱜ ᱫᱚ ᱟᱵᱚ ᱫᱚᱵᱚᱱ ᱛᱟᱭᱚᱢ ᱟᱠᱟᱱᱟ᱾ ᱛᱚ ᱚᱠᱟ ᱠᱟᱛᱷᱟᱧ ᱞᱟᱹᱭ ᱛᱟᱦᱮᱸ ᱠᱟᱱᱟ, ᱫᱟᱲᱮ, ᱚᱱᱟ ᱫᱚ ᱦᱩᱭᱩᱜ ᱠᱟᱱᱟ ᱥᱚᱝᱵᱤᱫᱷᱟᱱ ᱨᱮᱱᱟᱜ ᱵᱮᱵᱚᱥᱛᱷᱟ, ᱟᱨᱴᱤᱠᱮᱞ 12, ᱦᱮᱸ, ᱟᱨ ᱢᱤᱫᱴᱟᱝ ᱦᱩᱭᱩᱜ ᱠᱟᱱᱟ 13(3) ᱠᱚ ᱟᱨ ᱠᱷᱚ᱾ ᱛᱚ ᱚᱱᱟᱨᱮ ᱟᱵᱚᱣᱟᱜ ᱚᱠᱟ ᱟᱹᱨᱤᱪᱟᱹᱞᱤ ᱠᱟᱱ ᱛᱟᱵᱚᱱᱟ, ᱚᱱᱟ ᱠᱟᱹᱱᱩᱱᱤ ᱫᱚᱨᱡᱟᱭ ᱮᱢ ᱠᱟᱣᱟ᱾ ᱦᱮᱸ, ᱟᱨ ᱥᱚᱝᱵᱤᱫᱷᱟᱱ 12 ᱨᱮ ᱥᱚᱨᱠᱟᱨ ᱟᱵᱚ ᱯᱚᱨᱤᱪᱤᱛ ᱮᱢ ᱠᱟᱜ ᱵᱚᱱᱟᱭ, ᱡᱟᱦᱟᱸ ᱠᱟᱹᱱᱩᱱ ᱵᱚᱱ ᱯᱚᱨᱤᱪᱟᱞᱚᱱᱟᱭᱟ, ᱡᱟᱦᱟᱸᱭ ᱠᱚ ᱯᱚᱨᱤᱪᱟᱞᱚᱱᱟᱭᱟ, ᱩᱱᱠᱩ ᱜᱮ ᱢᱤᱫᱴᱮᱱ ᱥᱚᱨᱠᱟᱨ ᱠᱟᱱᱟ ᱠᱚ᱾ ᱛᱚ ᱚᱱᱟ ᱚᱫᱷᱤᱠᱟᱨ ᱢᱮᱱᱟᱜ ᱛᱟᱵᱚᱱᱟ, ᱱᱚᱣᱟ ᱟᱵᱚ ᱵᱩᱡᱷᱟᱹᱣ ᱦᱩᱭᱩᱜ ᱛᱟᱵᱚᱱᱟ᱾ ᱟᱨ ᱵᱟᱵᱚᱱ ᱵᱩᱡᱷᱟᱹᱣ ᱠᱷᱟᱱ ᱵᱚᱱ ᱵᱚᱛᱚᱨᱚᱜᱼᱟ᱾ ᱛᱚ ᱚᱱᱟ ᱢᱟᱧ ᱞᱟᱹᱭ ᱠᱮᱜᱼᱟ, ᱥᱚᱨᱠᱟᱨ ᱠᱟᱱᱟ ᱵᱚᱱ᱾ ᱛᱚ ᱚᱱᱟ ᱥᱟᱞᱟᱜ ᱛᱮ ᱟᱨᱦᱚᱸ ᱪᱮᱫ ᱪᱮᱫ ᱡᱤᱱᱤᱥ ᱠᱟᱹᱢᱤ ᱠᱟᱱᱟ ᱟᱵᱚ ᱱᱚᱝᱠᱟ ᱡᱚᱯᱚᱱ ᱦᱚᱪᱚ ᱵᱟᱠᱷᱨᱟ? ᱛᱚ ᱟᱵᱚ ᱢᱚᱭᱩᱨᱵᱷᱚᱸᱡᱽ ᱨᱮ ᱡᱚᱠᱷᱚᱱ ᱩᱲᱤᱥᱥᱟ ᱥᱟᱞᱟᱜ ᱢᱮᱥᱟᱜᱼᱟ, 1951 ᱥᱮᱱᱥᱟᱥ ᱨᱮ ᱟᱵᱚᱣᱟᱜ ᱟᱹᱫᱤᱵᱟᱹᱥᱤᱭᱟᱜ ᱯᱟᱨᱥᱮᱱᱴᱮᱡᱽ ᱛᱟᱦᱮᱸ ᱠᱟᱱᱟ 72, 72%᱾ ᱢᱮᱱᱠᱷᱟᱱ 2011 ᱢᱚᱥᱤᱦᱟ ᱛᱮ ᱟᱵᱚᱣᱟᱜ ᱯᱟᱨᱥᱮᱱᱴᱮᱡᱽ ᱫᱚ ᱛᱤᱱᱟᱹᱜ ᱦᱩᱭ ᱮᱱᱟ? 58%᱾ ᱢᱮᱱᱠᱷᱟᱱ ᱟᱵᱚ ᱫᱚ ᱠᱚᱢᱚᱜ ᱠᱟᱱᱟ ᱵᱚᱱ᱾ ᱛᱚ ᱚᱱᱟ ᱠᱚᱢᱚᱜ ᱠᱟᱱ ᱠᱷᱟᱹᱛᱤᱨ ᱛᱮ ᱢᱚᱭᱩᱨᱵᱷᱚᱸᱡᱽ ᱨᱮ 10ᱴᱤ ᱱᱤᱨᱵᱟᱪᱚᱱ ᱢᱚᱱᱰᱚᱞᱤ ᱛᱟᱦᱮᱸ ᱠᱟᱱᱟ᱾ ᱢᱮᱱᱠᱷᱟᱱ ᱚᱱᱟ 10ᱴᱤ ᱱᱤᱨᱵᱟᱪᱚᱱ ᱢᱚᱱᱰᱚᱞᱤ ᱨᱮ ᱱᱤᱛᱚᱜ ᱫᱚ ᱛᱤᱱᱟᱹᱜ ᱦᱩᱭᱱᱟ? ᱱᱚᱴᱤ ᱦᱩᱭᱱᱟ᱾ ᱦᱮᱸ, ᱛᱚ ᱱᱚᱜᱼᱚᱭ ᱡᱮᱵᱚᱱ ᱠᱚᱢᱚᱜ ᱠᱟᱱ ᱫᱚ, ᱪᱤᱠᱟᱹ ᱛᱮᱵᱚᱱ ᱠᱚᱢᱚᱜ ᱠᱟᱱᱟ? ᱱᱚᱣᱟ ᱟᱵᱚ ᱜᱟᱹᱦᱤᱨ ᱩᱭᱦᱟᱹᱨ ᱠᱟᱛᱮ ᱵᱩᱡᱷᱟᱹᱣ ᱦᱩᱭᱩᱜ ᱟᱵᱚᱱᱟ ᱡᱮ ᱟᱵᱚ ᱫᱚ ᱢᱟᱭᱜᱨᱮᱥᱚᱱ ᱦᱩᱭᱩᱜ ᱠᱟᱱᱟ, ᱢᱟᱱᱮ ᱟᱵᱚ ᱢᱚᱭᱩᱨᱵᱷᱚᱸᱡᱽ ᱠᱷᱚᱱᱟᱜ ᱵᱚᱱ ᱮᱴᱟᱜ ᱫᱤᱥᱚᱢ ᱛᱮᱵᱚᱱ ᱩᱪᱟᱹᱲᱚᱜ ᱠᱟᱱᱟ, ᱥᱮᱱᱚᱜ ᱠᱟᱱᱟ ᱵᱚᱱ᱾ ᱛᱚ ᱵᱟᱨ ᱨᱚᱠᱚᱢ ᱠᱟᱛᱮ ᱵᱚᱱ ᱥᱮᱱᱚᱜ ᱠᱟᱱᱟ᱾ ᱢᱤᱫᱴᱟᱝ ᱦᱩᱭᱩᱜ ᱠᱟᱱᱟ ᱱᱟᱞᱦᱟ ᱛᱩᱢᱟᱹᱞ ᱵᱚᱱ, ᱡᱚᱢᱟᱜ ᱵᱟᱵᱚᱱ ᱧᱟᱢᱮᱫ ᱛᱮᱵᱚᱱ ᱱᱟᱢᱟᱞ ᱫᱤᱥᱚᱢ ᱵᱚᱱ ᱪᱟᱞᱟᱜ ᱠᱟᱱᱟ, ᱮᱴᱟᱜ ᱫᱤᱥᱚᱢ᱾ ᱟᱨ ᱢᱤᱫᱴᱟᱝ ᱦᱩᱭᱩᱜ ᱠᱟᱱᱟ ᱚᱨᱜᱟᱱᱟᱭᱤᱡᱽ ᱥᱮᱠᱴᱚᱨ, ᱡᱟᱦᱟᱸ ᱠᱤ ᱪᱟᱹᱠᱨᱤ